Hello everyone, welcome back to another new vlog. So friend, ᱛᱮᱦᱮᱧᱟᱜ ᱵᱞᱚᱜ ᱵᱷᱮᱨᱤ ᱤᱱᱴᱟᱨᱮᱥᱴᱤᱝ ᱦᱚᱱᱮ ᱡᱟ ᱨᱟᱦᱟ ᱦᱮ᱾ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ, ᱤᱱᱟᱹ ᱜᱮ ᱟᱯᱮ ᱴᱷᱮᱱ ᱱᱮᱦᱚᱨ ᱛᱟᱦᱮᱸᱭᱮᱱᱟ᱾ ᱵᱷᱤᱰᱤᱭᱳ ᱟᱹᱰᱤ ᱡᱳᱨ ᱜᱮ ᱢᱟᱡᱟᱫᱟᱨ ᱦᱚᱱᱮ ᱣᱟᱞᱟ ᱦᱮ᱾ ᱛᱚ ᱪᱟᱞᱤᱭᱮ ᱦᱟᱢ ᱫᱤᱥ ᱵᱷᱤᱰᱤᱭᱳ ᱠᱮ ᱥᱴᱟᱨᱴ ᱠᱟᱨᱛᱮ ᱦᱮ᱾ ᱯᱷᱨᱮᱱᱰ, ᱛᱮᱦᱮᱧᱟᱜ ᱵᱞᱚᱜ ᱨᱮᱫᱚ ᱵᱚᱱ ᱧᱮᱞᱟ ᱠᱨᱤᱥᱱᱚᱯᱩᱨ ᱨᱮ ᱦᱟᱹᱠᱩ ᱥᱟᱵ ᱤᱧ ᱪᱟᱞᱟᱜ ᱠᱟᱱᱟ᱾ ᱛᱚ ᱱᱚᱰᱮ ᱯᱷᱨᱮᱱᱰ ᱛᱟᱠᱚ ᱦᱚᱦᱚ ᱞᱤᱫᱤᱧᱟ ᱠᱚ, ᱛᱚ ᱱᱚᱰᱮ ᱪᱟᱞᱟᱣ ᱠᱟᱛᱮ ᱤᱧ ᱫᱮᱠᱷᱟᱣ ᱟᱯᱮᱭᱟ᱾ ᱥᱳ ᱯᱷᱨᱮᱱᱰ, ᱧᱮᱞ ᱢᱮ ᱟᱯᱮ, ᱤᱧ ᱥᱟᱭᱠᱮᱞ ᱛᱤᱧ ᱪᱟᱞᱟᱜ ᱠᱟᱱᱟ᱾ ᱛᱚ ᱥᱟᱭᱠᱮᱞ ᱦᱚᱸ ᱧᱮᱞ ᱢᱮ ᱟᱯᱮ ᱥᱮ ᱵᱟᱝ? ᱛᱚ ᱧᱮᱞ ᱢᱮ ᱟᱯᱮ, ᱚᱱᱟ ᱥᱟᱭᱠᱮᱞ ᱛᱤᱧ ᱪᱟᱞᱟᱜ ᱠᱟᱱᱟ ᱱᱚᱰᱮ ᱠᱨᱤᱥᱱᱚᱯᱩᱨ ᱦᱟᱹᱠᱩ ᱧᱮᱞ᱾ ᱧᱮᱞ ᱢᱮ ᱞᱟᱹᱭ ᱟᱯᱮ ᱱᱤᱛᱚᱜ ᱦᱟᱹᱠᱩ ᱥᱟᱵ ᱠᱚ ᱞᱟᱹᱜᱤᱫ ᱞᱮ᱾ ᱦᱮᱞᱳ ᱯᱷᱨᱮᱱᱰ, ᱱᱤᱛᱚᱜ ᱫᱚ ᱦᱮᱡ ᱦᱩᱭ ᱠᱟᱱᱟ ᱠᱨᱤᱥᱱᱚᱯᱩᱨ ᱨᱮ᱾ ᱱᱚᱰᱮ ᱠᱚᱲᱟ ᱠᱚ ᱦᱚᱦᱚ ᱡᱟᱣᱨᱟ ᱦᱩᱭ ᱠᱟᱱᱟ᱾ ᱱᱤᱛᱚᱜ ᱫᱚ ᱟᱞᱮ ᱴᱷᱤᱠ ᱠᱟᱫᱟᱞᱮ, ᱱᱤᱛᱚᱜ ᱯᱩᱠᱷᱨᱤ ᱨᱮ ᱦᱟᱹᱠᱩ ᱥᱟᱵ ᱠᱚᱣᱟᱞᱮ᱾ ᱮᱠᱷᱚᱱ ᱚᱠᱟ ᱯᱩᱠᱷᱨᱤ ᱨᱮ ᱥᱟᱵ ᱦᱩᱭᱩᱜᱼᱟ, ᱱᱤᱛᱚᱜ ᱚᱱᱟ ᱠᱚ ᱠᱚᱲᱟ ᱠᱚ ᱦᱮᱡ ᱟᱠᱟᱱᱟ ᱠᱚ᱾ ᱟᱨ ᱴᱷᱤᱠ ᱮᱜᱼᱟ ᱞᱮ ᱚᱠᱟᱨᱮ ᱥᱟᱵ ᱠᱚᱣᱟᱞᱮ᱾ ᱛᱚ ᱯᱩᱠᱷᱨᱤ ᱯᱟᱸᱡᱟ ᱛᱚ ᱧᱟᱢ ᱦᱩᱭᱩᱜᱼᱟ, ᱛᱚ ᱦᱟᱹᱠᱩ ᱢᱟ ᱡᱚᱢ ᱥᱟᱱᱟ ᱠᱟᱱ ᱜᱮᱭᱟ, ᱛᱚ ᱯᱩᱠᱷᱨᱤ ᱯᱟᱸᱡᱟ ᱧᱟᱢ ᱞᱮᱠᱷᱟᱱᱮ᱾ ᱦᱟᱹᱠᱩ ᱥᱟᱵ ᱞᱮ ᱦᱮᱡ ᱟᱠᱟᱱᱟ᱾ ᱟᱨ ᱚᱠᱚᱭ ᱚᱠᱟᱭ ᱛᱤᱱᱟᱹᱜ ᱦᱟᱹᱠᱩ ᱯᱮ ᱦᱟᱛᱟᱣ ᱠᱚᱣᱟ, ᱠᱚᱢᱮᱱᱴ ᱡᱟᱣᱨᱟ ᱟᱞᱮ ᱯᱮ᱾ ᱟᱨ ᱱᱤᱭᱟᱹ ᱠᱚᱴᱟ ᱫᱤᱱ ᱫᱚ ᱵᱚᱭᱞᱟᱨ ᱡᱤᱞ ᱟᱞᱚ ᱯᱮ ᱡᱚᱢᱟ, ᱯᱩᱠᱷᱨᱤ ᱨᱮᱱ ᱫᱮᱥᱤ ᱦᱟᱹᱠᱩ ᱡᱚᱢ ᱠᱚᱯᱮ᱾ ᱪᱮᱫᱟᱜ ᱵᱚᱭᱞᱟᱨ ᱡᱤᱞ ᱡᱚᱢ ᱵᱟᱝ ᱤᱧ ᱢᱮᱛᱟ ᱯᱮ ᱠᱟᱱᱟ? ᱟᱸᱡᱚᱢ ᱵᱟᱲᱟ ᱟᱠᱟᱫ ᱜᱮᱭᱟ ᱯᱮ ᱡᱮ ᱪᱤᱱ ᱫᱤᱥᱚᱢ ᱠᱷᱚᱱᱟᱜ ᱟᱵᱚ ᱱᱤᱭᱟᱹ ᱵᱮᱝᱜᱚᱞ ᱫᱤᱥᱚᱢ ᱛᱮ ᱦᱮᱡ ᱥᱮᱴᱮᱨ ᱟᱠᱟᱱ ᱢᱤᱫᱴᱟᱝ ᱥᱳᱥᱟᱞ ᱢᱤᱰᱤᱭᱟ ᱠᱚᱨᱮ ᱟᱸᱡᱚᱢ ᱧᱟᱢ ᱟᱠᱟᱫ ᱯᱮ, ᱩᱱᱤ ᱡᱟᱦᱟᱸᱭ ᱠᱳᱨᱳᱱᱟ ᱨᱳᱜᱽ, ᱚᱱᱟ ᱠᱷᱟᱹᱛᱤᱨ ᱛᱮ ᱵᱚᱭᱞᱟᱨ ᱟᱨ ᱵᱚᱭᱞᱟᱨ ᱡᱤᱞ ᱮᱢᱟᱱ ᱡᱤᱞ ᱚᱱᱟ ᱠᱚᱫᱚ ᱮᱠᱷᱚᱱ ᱟᱞᱚ ᱯᱮ ᱡᱚᱢ ᱵᱟᱲᱟᱭᱟ᱾ ᱚᱱᱟ ᱠᱷᱟᱹᱛᱤᱨ ᱛᱤᱧ ᱢᱮᱛᱟ ᱯᱮ ᱠᱟᱱᱟ, ᱯᱩᱠᱷᱨᱤ ᱨᱮᱱ ᱡᱟᱦᱟᱸᱭ ᱴᱟᱴᱠᱟ ᱦᱟᱹᱠᱩ ᱩᱱᱠᱩ ᱡᱚᱢ ᱵᱟᱲᱟ ᱠᱚᱯᱮ᱾ ᱱᱤᱛᱚᱜ ᱩᱱᱠᱩ ᱞᱮ ᱥᱟᱵ ᱠᱚᱣᱟ, ᱟᱨ ᱚᱠᱚᱭ ᱚᱠᱚᱭ ᱛᱤᱱᱟᱹᱜ ᱯᱮ ᱦᱟᱛᱟᱣ ᱠᱚᱣᱟ ᱠᱚᱢᱮᱱᱴ ᱨᱮ ᱞᱟᱹᱭ ᱡᱟᱱᱟᱣ ᱟᱞᱮ ᱯᱮ, ᱚᱱᱠᱟ ᱞᱮ ᱫᱚᱦᱚ ᱟᱯᱮᱭᱟ᱾ ᱧᱮᱞ ᱧᱟᱢᱮᱫ ᱞᱮᱭᱟ ᱯᱮ ᱱᱤᱛᱚᱜ ᱚᱱᱤᱞ ᱟᱨ ᱤᱧ ᱨᱤᱱ ᱩᱱᱠᱩ ᱦᱚᱯᱚᱱ ᱵᱷᱟᱹᱭ ᱛᱟᱠᱚ, ᱛᱚ ᱡᱟᱞ ᱠᱚ ᱨᱚᱜ ᱮᱜᱼᱟ ᱠᱚ ᱦᱟᱹᱠᱩ ᱥᱟᱵ ᱠᱚ ᱞᱟᱹᱜᱤᱫ ᱞᱮ᱾ ᱛᱚ ᱡᱟᱞ ᱠᱚ ᱨᱚᱜ ᱦᱩᱭ ᱠᱟᱫᱟᱞᱮ, ᱟᱫᱚ ᱱᱤᱛᱚᱜ ᱯᱩᱠᱷᱨᱤ ᱨᱮ ᱡᱟᱞ ᱟᱬᱜᱚᱭᱟᱞᱮ᱾ ᱱᱤᱛᱚᱜ ᱤᱧ ᱥᱟᱞᱟᱜ ᱤᱧ ᱨᱤᱱ ᱵᱷᱟᱹᱭ ᱛᱟᱠᱚ ᱢᱮᱱᱟᱜ ᱠᱚᱣᱟ, ᱧᱮᱞ ᱧᱟᱢᱮᱫ ᱞᱮᱭᱟ ᱯᱮ᱾ ᱛᱚ ᱱᱤᱛᱚᱜ ᱯᱩᱠᱷᱨᱤ ᱨᱮ ᱪᱮᱫᱟᱜ ᱦᱟᱹᱠᱩ ᱥᱟᱵᱮᱫ ᱠᱚᱣᱟᱞᱮ ᱵᱟᱲᱟᱭ ᱜᱮᱭᱟ ᱯᱮ ᱛᱚ, ᱠᱳᱨᱳᱱᱟ ᱵᱷᱟᱭᱨᱟᱥ ᱠᱚ ᱦᱮᱡ ᱟᱠᱟᱱᱟ᱾ ᱛᱚ ᱟᱵᱚ ᱫᱤᱥᱚᱢ ᱛᱮ ᱟᱨ ᱦᱟᱹᱠᱩ ᱠᱚ ᱡᱚᱢ ᱞᱮᱠᱷᱟᱱ ᱫᱚ ᱚᱱᱟ ᱨᱳᱜᱽ ᱫᱚ ᱵᱟᱝ ᱧᱟᱢᱚᱜᱼᱟ᱾ ᱦᱟᱹᱠᱩ ᱜᱮ ᱚᱱᱟ ᱠᱷᱟᱹᱛᱤᱨ ᱛᱮ ᱡᱚᱢ ᱠᱚᱯᱮ, ᱵᱚᱭᱞᱟᱨ ᱠᱚᱫᱚ ᱵᱟᱝ ᱜᱮ᱾ ᱦᱟᱹᱠᱩ ᱠᱚ ᱞᱟᱴᱟ ᱠᱚᱨᱮ ᱵᱚᱞᱚ ᱪᱟᱵᱟ ᱟᱠᱟᱱᱟ ᱠᱚ, ᱚᱱᱟ ᱢᱟᱫ ᱞᱟᱴᱟ ᱨᱮᱜᱮ᱾ ᱚᱱᱟ ᱠᱷᱟᱹᱛᱤᱨ ᱛᱮ ᱦᱟᱹᱠᱩ ᱠᱚ ᱩᱰᱩᱠ ᱠᱚ ᱦᱚᱪᱚ ᱞᱟᱹᱜᱤᱫ ᱠᱷᱟᱹᱞᱤ ᱦᱤᱞᱟᱹᱣ ᱮᱫᱟ ᱠᱤᱱ ᱵᱟᱨᱭᱟ ᱠᱚᱲᱟ ᱠᱤᱱ, ᱧᱮᱞᱮᱫ ᱠᱤᱱᱟ ᱯᱮ ᱱᱩᱠᱤᱱ ᱟᱹᱰᱤ ᱡᱳᱨ ᱡᱳᱨ ᱛᱮ ᱦᱤᱞᱟᱹᱭ ᱫᱟᱠᱤᱱ, ᱦᱚᱲᱢᱚ ᱠᱚ ᱞᱟᱸᱜᱟ ᱪᱟᱵᱟᱜ ᱠᱟᱱ ᱛᱟᱹᱠᱤᱱᱟ ᱦᱤᱞᱟᱹᱣ ᱦᱤᱞᱟᱹᱣ ᱛᱮ, ᱞᱟᱹᱯᱩᱡ ᱞᱟᱹᱯᱩᱡ ᱪᱟᱵᱟ ᱟᱠᱟᱱᱟ ᱠᱤᱱ᱾ ᱤᱱᱟᱹᱜ ᱜᱮ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ ᱥᱳ ᱯᱷᱨᱮᱱᱰ, ᱟᱯᱮ ᱦᱚᱸ ᱧᱮᱞ ᱧᱟᱢᱮᱫ ᱜᱮᱭᱟ ᱯᱮ, ᱱᱤᱛᱚᱜ ᱡᱟᱞ ᱚᱨ ᱦᱩᱭ ᱠᱟᱱᱟ᱾ ᱮᱵᱟᱨᱮ ᱱᱮᱴ ᱠᱚ ᱢᱤᱫ ᱴᱷᱮᱱ ᱡᱩᱴᱟᱹ ᱠᱟᱛᱮ ᱟᱫᱚ ᱦᱟᱹᱠᱩ ᱠᱚ ᱨᱟᱠᱟᱵ ᱦᱩᱭᱩᱜᱼᱟ, ᱚᱱᱟ ᱞᱟᱹᱜᱤᱫ ᱛᱮ᱾ ᱥᱳ ᱯᱷᱨᱮᱱᱰ, ᱦᱟᱹᱠᱩ ᱨᱟᱠᱟᱵ ᱦᱩᱭ ᱠᱟᱱᱟ, ᱟᱫᱚ ᱧᱮᱞ ᱠᱚᱣᱟ ᱵᱚ ᱟᱲᱟ ᱛᱮ᱾ ᱪᱚᱞᱚ ᱵᱚᱱ ᱧᱮᱞ ᱠᱚᱣᱟ ᱱᱩᱠᱩ ᱠᱚᱱᱴᱤᱱᱤᱭᱩ᱾ ᱥᱳ ᱯᱷᱨᱮᱱᱰ, ᱦᱟᱹᱠᱩ ᱦᱟᱹᱴᱤᱧ ᱦᱩᱭ ᱠᱟᱱᱟ, ᱧᱮᱞ ᱧᱟᱢᱮᱫᱼᱟ ᱯᱮ ᱟᱯᱮ᱾ ᱛᱚ ᱡᱚᱛᱚ ᱦᱚᱲ ᱵᱷᱟᱜᱽ ᱨᱤᱱ ᱦᱟᱹᱠᱩ ᱫᱚ ᱤᱫᱤ ᱪᱟᱵᱟ ᱠᱟᱜ ᱠᱚᱣᱟ ᱠᱚ᱾ ᱛᱚ ᱟᱞᱮ ᱨᱤᱱ ᱠᱚᱭᱮᱠᱴᱤ ᱵᱷᱟᱜᱽ ᱜᱮ ᱵᱟᱹᱠᱤ ᱢᱮᱱᱟᱜᱼᱟ᱾ ᱛᱚ ᱩᱱᱠᱩ ᱧᱮᱞᱮᱫ ᱠᱚᱣᱟ ᱯᱮ, ᱦᱟᱹᱠᱩ ᱡᱟᱹᱥᱛᱤ ᱵᱟᱠᱚ ᱧᱟᱢ ᱟᱠᱟᱫ ᱠᱚᱣᱟᱞᱮ᱾ ᱛᱚ ᱤᱱᱟᱹ ᱠᱚᱭᱮᱠᱴᱤ ᱦᱟᱹᱠᱩ ᱜᱮ ᱧᱟᱢ ᱞᱮᱫ ᱠᱚᱣᱟ ᱯᱮ, ᱱᱩᱠᱩ ᱜᱮ ᱦᱟᱹᱴᱤᱧ ᱠᱟᱛᱮ ᱟᱨ ᱱᱤᱭᱟᱹ ᱫᱚ ᱧᱮᱞ ᱧᱟᱢᱮᱫᱼᱟ᱾ ᱛᱮᱦᱮᱧ ᱦᱟᱹᱠᱩ ᱥᱟᱵ ᱵᱷᱤᱰᱤᱭᱳ ᱧᱮᱞ ᱠᱮᱫᱟ ᱯᱮ, ᱛᱚ ᱵᱷᱤᱰᱤᱭᱳ ᱪᱮᱫ ᱞᱮᱠᱟ ᱵᱩᱡᱷᱟᱹᱣ ᱠᱮᱫᱟ ᱯᱮ ᱞᱟᱛᱟᱨ ᱨᱮ ᱠᱚᱢᱮᱱᱴ ᱠᱟᱛᱮ ᱡᱟᱱᱟᱣ ᱯᱮ᱾ ᱟᱨ ᱵᱷᱤᱰᱤᱭᱳ ᱡᱩᱫᱤ ᱠᱩᱥᱤᱭᱟᱜ ᱠᱷᱟᱱ ᱯᱮ ᱢᱤᱫᱴᱮᱱ ᱞᱟᱭᱤᱠ ᱠᱟᱜ ᱯᱮ᱾ ᱟᱨ ᱱᱤᱭᱟᱹ ᱪᱮᱱᱮᱞ ᱨᱮ ᱡᱩᱫᱤ ᱱᱟᱣᱟ ᱜᱮ ᱦᱮᱡ ᱟᱠᱟᱱ ᱠᱷᱟᱱ ᱯᱮ ᱞᱟᱛᱟᱨ ᱨᱮ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱢᱟ ᱮᱱᱠᱷᱟᱱ ᱛᱮᱦᱮᱧ ᱫᱚ ᱟᱯᱮ ᱴᱷᱮᱱ ᱠᱷᱚᱱᱟᱜ ᱵᱤᱫᱟᱹᱭ ᱤᱧ ᱦᱟᱛᱟᱣ ᱮᱫᱟ᱾